ᱠᱷᱟᱹᱛᱤᱨ ᱢᱮᱞᱮ ᱢᱮᱞᱮ ᱤᱧ ᱢᱟ ᱫᱤᱱ ᱦᱤᱞᱳᱜ ᱤᱧ ᱛᱟᱺᱜᱤ ᱠᱟᱢᱟ᱾ ᱱᱟᱹᱭ ᱯᱟᱨᱚᱢ ᱜᱟᱰᱟ ᱯᱟᱨᱚᱢ ᱵᱟᱹᱦᱩ ᱧᱮᱞᱟᱝ ᱫᱟᱬᱟᱱᱟ ᱫᱟᱫᱟᱭᱟ, ᱵᱟᱹᱦᱩ ᱢᱟ ᱵᱟᱠᱚ ᱠᱩᱥᱤᱭᱟᱞᱟᱝ ᱠᱟᱱ᱾ ᱡᱚᱦᱟᱨ ᱜᱟᱛᱮ ᱠᱚ, ᱵᱤᱪ ᱯᱨᱚᱰᱟᱠᱥᱚᱱ ᱨᱮᱱᱟᱜ ᱵᱞᱚᱜ ᱵᱟᱹᱵᱩ ᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢ ᱮᱫ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛ ᱦᱚᱸ ᱵᱟᱵᱚᱱ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱨᱮ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱛᱮᱦᱮᱧᱟᱜ ᱞᱮᱴᱮᱥᱴ ᱟᱯᱰᱮᱴ ᱫᱚ ᱦᱩᱭᱩᱜ ᱠᱟᱱᱟ ᱟᱢ ᱠᱷᱟᱹᱛᱤᱨ᱾ ᱟᱢ ᱠᱷᱟᱹᱛᱤᱨ ᱢᱮᱞᱮ ᱢᱮᱞᱮ ᱤᱧ ᱢᱟ ᱫᱤᱱ ᱦᱤᱞᱳᱜ ᱤᱧ ᱛᱟᱺᱜᱤ ᱠᱟᱢᱟ᱾ ᱢᱟᱥᱮ ᱮᱜᱳ ᱨᱟᱹᱱᱤ ᱛᱤᱧ, ᱵᱟᱦᱟ ᱢᱟᱹᱞᱤ ᱛᱤᱧ, ᱢᱚᱱᱮ ᱢᱚᱱᱮ ᱛᱮ ᱟᱢ ᱫᱚ ᱥᱟᱹᱨᱤ ᱟᱹᱰᱤ ᱡᱳᱨ ᱤᱧ ᱠᱩᱥᱤᱭᱟᱢ ᱠᱟᱱᱟ᱾ ᱠᱩᱥᱤ ᱢᱚᱱᱮ ᱛᱮᱢ ᱞᱟᱸᱫᱟᱣᱤᱧ ᱠᱷᱟᱱ ᱟᱢ ᱫᱚ ᱥᱟᱹᱨᱤᱧ ᱫᱩᱞᱟᱹᱲᱟᱢᱟ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫ ᱠᱟᱱᱟ ᱥᱚᱱᱛᱳᱥ ᱟᱨ ᱥᱟᱵᱱᱟᱢ᱾ ᱞᱤᱨᱤᱠ ᱟᱨ ᱥᱤᱝᱜᱟᱨ ᱫᱚ ᱨᱟᱡᱩ ᱥᱤᱝ ᱟᱨ ᱪᱚᱢᱯᱟᱨᱟᱱᱤ ᱦᱮᱢᱵᱨᱚᱢ᱾ ᱯᱨᱚᱰᱭᱩᱥᱟᱨ ᱞᱮᱠᱟᱛᱮ ᱨᱟᱡᱽᱵᱤᱨ᱾ ᱱᱚᱣᱟ ᱫᱚ ᱰᱤᱨᱮᱠᱴᱚᱨ ᱞᱮᱠᱟᱛᱮ ᱠᱟᱹᱢᱤᱭᱮᱫ ᱠᱟᱱᱟ ᱟᱜᱚᱥᱴᱤᱱ ᱦᱟᱸᱥᱫᱟ᱾ ᱱᱚᱣᱟ ᱥᱮᱨᱮᱧ ᱫᱚ ᱚᱱᱛᱚᱨ ᱠᱟᱛᱷᱟ ᱚᱯᱷᱤᱥᱤᱭᱟᱞ ᱭᱩᱴᱩᱵᱽ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱟᱠᱟᱫᱼᱟ, ᱟᱨ ᱵᱟᱝᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱱᱟᱹᱭ ᱯᱟᱨᱚᱢ, ᱱᱟᱹᱭ ᱯᱟᱨᱚᱢ, ᱜᱟᱰᱟ ᱯᱟᱨᱚᱢ, ᱵᱟᱹᱦᱩ ᱧᱮᱞ ᱞᱟᱝ ᱫᱟᱬᱟᱱᱟ ᱫᱟᱫᱟᱭᱟ, ᱵᱟᱹᱦᱩ ᱢᱟ ᱵᱟᱝ ᱠᱚ ᱠᱩᱥᱤᱭᱟᱞᱟᱝ ᱠᱟᱱ᱾ ᱭᱟ ᱫᱟᱫᱟᱭᱟ, ᱵᱟᱹᱦᱩ ᱢᱟ ᱵᱟᱝ ᱠᱚ ᱠᱩᱥᱤᱭᱟᱞᱟᱝ ᱠᱟᱱ᱾ ᱱᱚᱣᱟ ᱥᱮᱨᱮᱧ ᱫᱚ ᱥᱮᱨᱮᱧ ᱟᱠᱟᱫᱟ ᱡᱮ ᱢᱩᱨᱢᱩ᱾ ᱟᱨ ᱱᱚᱣᱟ ᱥᱮᱨᱮᱧ ᱫᱚᱵᱚᱱ ᱧᱮᱞ ᱧᱟᱢᱟ ᱡᱮ ᱢᱩᱨᱢᱩ ᱭᱩᱴᱩᱵᱽ ᱪᱮᱱᱮᱞ ᱨᱮ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱟᱠᱟᱫᱼᱟ, ᱟᱨ ᱵᱟᱝᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱚᱱᱟ ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱦᱚᱸ ᱫᱟᱫᱟ ᱞᱟᱯᱮ ᱛᱟᱵᱚᱱ ᱯᱮ, ᱪᱮᱫᱟᱜ ᱵᱟᱝ ᱥᱮ ᱡᱟᱦᱟᱸ ᱛᱤᱱᱟᱹᱜ ᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱡᱚᱦᱟᱨ᱾